ᱟᱨ ᱚᱱᱟ ᱦᱳᱴᱮᱞ ᱨᱮᱜᱮ ᱢᱤᱫ ᱦᱚᱲ ᱫᱚ ᱚᱱᱟ ᱡᱚᱛᱚᱭ ᱵᱷᱤᱰᱤᱭᱳᱭ ᱵᱮᱱᱟᱣ ᱠᱮᱫᱟ᱾ ᱟᱨ ᱩᱱᱠᱩᱣᱟᱜ ᱪᱮᱫ ᱠᱚ ᱜᱟᱞᱢᱟᱨᱟᱣ ᱛᱟᱦᱮᱸ ᱠᱟᱱᱟ, ᱪᱮᱫ ᱠᱚᱠᱚ ᱠᱟᱹᱭᱛᱩᱠ ᱠᱮᱫᱟ, ᱚᱱᱟ ᱡᱚᱛᱚ ᱵᱷᱤᱰᱤᱭᱳᱭ ᱵᱮᱱᱟᱣ ᱠᱮᱫᱟ᱾ ᱟᱨ ᱡᱚᱦᱟᱨ, ᱥᱟᱱᱟᱢ ᱫᱤᱥᱚᱢ ᱯᱮᱲᱟ ᱠᱚᱣᱟᱜ ᱜᱮ ᱥᱟᱹᱜᱩᱱ ᱟᱛᱟᱝ ᱫᱟᱨᱟᱢ ᱢᱮᱱᱟᱜᱼᱟ ᱱᱚᱣᱟ ᱚᱱᱛᱚᱨ ᱟᱹᱨᱥᱤ ᱨᱮ᱾ ᱟᱨ ᱡᱟᱣ ᱞᱮᱠᱟᱜᱮ ᱤᱧ ᱥᱚᱦᱚᱨ ᱥᱮᱴᱮᱨᱱᱟ ᱟᱯᱮ ᱠᱚ ᱥᱟᱢᱟᱝ ᱨᱮ ᱛᱮᱦᱮᱧ ᱱᱟᱣᱟᱱᱟᱜ ᱵᱷᱤᱰᱤᱭᱳ ᱠᱷᱚᱱ ᱢᱤᱫ ᱱᱟᱣᱟ ᱥᱟᱸᱫᱮᱥ ᱞᱟᱹᱭᱛᱮ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱯᱮᱲᱟ ᱦᱚᱲ ᱠᱚᱜᱮ ᱤᱧ ᱞᱟᱹᱭ ᱟᱵᱚᱱᱟ ᱡᱮ ᱱᱚᱣᱟ ᱫᱩᱱᱤᱭᱟᱹ ᱨᱮ ᱱᱤᱛᱚᱜ ᱟᱹᱰᱤ ᱟᱹᱡᱤᱵ ᱟᱹᱡᱤᱵ ᱜᱷᱚᱴᱱᱟ ᱜᱷᱟᱴᱟᱜ ᱠᱟᱱᱟ, ᱡᱟᱦᱟᱸ ᱜᱷᱚᱴᱱᱟ ᱫᱚ ᱟᱵᱚ ᱩᱭᱦᱟᱹᱨ ᱛᱮᱦᱚᱸ ᱵᱟᱵᱚᱱ ᱩᱭᱦᱟᱹᱨ ᱧᱟᱢ ᱫᱟᱲᱮᱭᱟᱜᱼᱟ, ᱚᱱᱠᱟᱱᱟᱜ ᱜᱷᱚᱴᱱᱟ ᱜᱷᱟᱴᱟᱜ ᱠᱟᱱᱟ᱾ ᱟᱨ ᱱᱚᱣᱟ ᱜᱷᱚᱴᱱᱟ ᱚᱠᱟ ᱞᱮᱠᱟᱨᱮ ᱜᱷᱟᱴᱟᱜ ᱠᱟᱱᱟ, ᱱᱚᱣᱟ ᱦᱩᱫᱤᱥ ᱛᱮᱦᱚᱸ ᱵᱟᱵᱚᱱ ᱦᱩᱫᱤᱥ ᱫᱟᱲᱮᱭᱟᱜᱼᱟ᱾ ᱛᱚᱵᱮ ᱠᱷᱟᱱ ᱱᱚᱣᱟ ᱜᱷᱚᱴᱱᱟ ᱫᱚ ᱡᱚ ᱠᱟᱱᱟ, ᱢᱤᱫᱴᱮᱱ ᱟᱹᱫᱤᱵᱟᱹᱥᱤ ᱜᱚᱜᱚ ᱦᱚᱲ, ᱩᱱᱤ ᱫᱚ ᱟᱡᱨᱮᱱ ᱯᱮ ᱜᱚᱴᱮᱡ ᱜᱤᱫᱽᱨᱟᱹ ᱞᱟᱹᱭᱛᱮ ᱩᱱᱤ ᱠᱟᱹᱢᱤ ᱥᱮᱸᱫᱽᱨᱟᱭ ᱪᱟᱞᱟᱜ ᱠᱟᱱᱟ᱾ ᱟᱨ ᱠᱟᱹᱢᱤ ᱥᱮᱸᱫᱽᱨᱟᱭ ᱪᱟᱞᱟᱜ ᱠᱟᱱ ᱨᱮ ᱩᱱᱤ ᱠᱟᱹᱢᱤ ᱵᱟᱭ ᱧᱟᱢᱮᱫ ᱠᱟᱱᱟ᱾ ᱟᱨ ᱠᱟᱹᱢᱤ ᱵᱟᱭ ᱧᱟᱢᱮᱫ ᱠᱟᱱᱛᱮ ᱩᱱᱤ ᱟᱡᱨᱮᱱ ᱚᱠᱚᱭ ᱫᱚ ᱦᱩᱰᱤᱧ ᱩᱛᱟᱹᱨᱤᱡ ᱜᱤᱫᱽᱨᱟᱹ 1 ᱢᱟᱹᱦᱱᱟᱹ ᱨᱮᱱ ᱠᱟᱱᱟᱭ, ᱩᱱᱤ ᱜᱤᱫᱽᱨᱟᱹ 10,000 ᱴᱟᱠᱟ ᱛᱮ ᱩᱱᱤ ᱟᱹᱠᱷᱨᱤᱧ ᱤᱫᱤ ᱠᱟᱱᱟ᱾ ᱱᱚᱝᱠᱟᱱᱟᱜ ᱠᱷᱚᱵᱚᱨ ᱛᱮᱦᱮᱧ ᱟᱸᱡᱚᱢᱚᱜ ᱠᱟᱱᱟ᱾ ᱟᱨ ᱱᱚᱣᱟ ᱠᱟᱛᱷᱟ ᱟᱸᱡᱚᱢ ᱠᱟᱛᱮ, ᱱᱚᱣᱟ ᱜᱷᱚᱴᱱᱟ, ᱱᱚᱣᱟ ᱠᱷᱚᱵᱚᱨ ᱟᱸᱡᱚᱢ ᱠᱟᱛᱮ ᱪᱮᱫᱟᱜ ᱢᱮᱫ ᱨᱮ ᱢᱮᱫ ᱫᱟᱜ ᱵᱟᱝ ᱯᱮᱯᱮᱲ ᱠᱟᱜᱚᱜ ᱛᱟᱢᱟ? ᱟᱹᱰᱤ ᱟᱥᱪᱚᱨᱭᱚᱡᱚᱱᱚᱠ ᱜᱷᱚᱴᱱᱟ ᱠᱟᱱᱟ, ᱟᱹᱰᱤ ᱢᱟᱹᱞᱩᱝ ᱨᱮᱭᱟᱜ ᱜᱷᱚᱴᱱᱟ, ᱟᱨ ᱥᱟᱶᱛᱮ ᱟᱹᱰᱤ ᱫᱟᱭᱟ ᱥᱮ ᱟᱹᱰᱤ ᱵᱷᱟᱵᱽᱱᱟ ᱨᱮᱭᱟᱜ ᱠᱟᱛᱷᱟ ᱦᱚᱸ ᱠᱟᱱᱟ᱾ ᱡᱮ ᱚᱠᱚᱭ ᱩᱱᱤ ᱜᱚᱜᱚ ᱦᱚᱲ, ᱩᱱᱤ ᱵᱟᱭ ᱫᱟᱭᱟ ᱢᱟᱭᱟ ᱞᱮᱱᱟ ᱟᱨ ᱩᱱᱤ ᱟᱡᱨᱮᱱ ᱱᱩᱱᱩ ᱠᱟᱱ ᱜᱤᱫᱽᱨᱟᱹ ᱩᱱᱤ ᱟᱹᱠᱷᱨᱤᱧ ᱤᱫᱤ ᱠᱟᱱᱟ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱯᱮᱲᱟ ᱦᱚᱲ ᱠᱚ, ᱱᱚᱣᱟ ᱵᱷᱤᱰᱤᱭᱳ ᱱᱟᱦᱟᱜ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱛᱟᱵᱚᱱ ᱯᱮ, ᱛᱚᱵᱮ ᱠᱷᱟᱡ ᱜᱮ ᱱᱟᱦᱟᱜ ᱱᱚᱣᱟ ᱚᱠᱟ ᱨᱮᱭᱟᱜ ᱠᱟᱱᱟ ᱟᱨ ᱱᱚᱣᱟ ᱜᱷᱚᱴᱱᱟ ᱪᱮᱫ ᱞᱮᱠᱟᱨᱮ ᱦᱩᱭᱱᱟ ᱟᱨ ᱛᱤᱥᱚᱜ ᱜᱷᱚᱴᱱᱟ ᱠᱟᱱᱟ, ᱱᱚᱣᱟ ᱡᱚᱛᱚ ᱟᱯᱮ ᱱᱚᱣᱟ ᱵᱷᱤᱰᱤᱭᱳ ᱠᱷᱚᱱ ᱜᱮᱯᱮ ᱵᱟᱰᱟᱭ ᱫᱟᱲᱮᱭᱟᱜᱼᱟ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱯᱮᱲᱟ ᱦᱚᱲ ᱠᱚᱜᱮ ᱤᱧ ᱞᱟᱹᱭ ᱟᱯᱮᱭᱟ ᱡᱮ ᱱᱚᱣᱟ ᱜᱷᱚᱴᱱᱟ ᱚᱠᱟᱧ ᱞᱟᱹᱭᱮᱫ ᱠᱟᱱ ᱱᱚᱣᱟ ᱠᱷᱚᱵᱚᱨ, ᱱᱚᱣᱟ ᱠᱷᱚᱵᱚᱨ ᱫᱚ ᱤᱧ ᱫᱚ ᱢᱤᱫᱴᱟᱝ ᱱᱚᱜᱼᱚᱭ ᱥᱠᱨᱤᱱ ᱨᱮᱯᱮ ᱧᱮᱞᱮᱫ ᱠᱟᱱ ᱱᱚᱜᱼᱚᱭ ᱯᱮᱯᱟᱨ ᱠᱟᱴᱤᱝ, ᱱᱚᱣᱟ ᱯᱮᱯᱟᱨ ᱠᱟᱴᱤᱝ ᱢᱟᱫᱽᱫᱷᱚᱢ ᱛᱮᱜᱮ ᱤᱧ ᱟᱯᱮᱧ ᱵᱟᱰᱟᱭ ᱦᱚᱪᱚᱭᱮᱫ ᱯᱮᱭᱟ ᱡᱮ ᱱᱚᱣᱟ ᱜᱷᱚᱴᱱᱟ ᱫᱚ ᱚᱠᱟ ᱩᱱᱤ ᱜᱚᱜᱚ ᱦᱚᱲ ᱱᱩᱭ ᱜᱤᱫᱽᱨᱟᱹ ᱟᱡ ᱨᱮᱱᱮ ᱟᱹᱠᱷᱨᱤᱧ ᱤᱫᱤ ᱠᱟᱱ, ᱱᱚᱣᱟ ᱜᱷᱚᱴᱱᱟ ᱫᱚ ᱩᱱᱤ ᱜᱚᱜᱚ ᱦᱚᱲ ᱫᱚᱭ ᱢᱚᱦᱟᱨᱟᱥᱴᱨ ᱨᱮᱱ ᱠᱟᱱᱟ ᱟᱨ ᱩᱱᱤ ᱜᱚᱜᱚ ᱦᱚᱲᱟᱜ ᱧᱩᱛᱩᱢ ᱫᱚ ᱠᱟᱱ ᱛᱟᱭᱟ ᱢᱟᱢᱛᱟ ᱜᱷᱟᱸᱰᱮ᱾ ᱟᱨ ᱱᱩᱭ ᱜᱚᱜᱚ ᱦᱚᱲ ᱜᱮ ᱟᱡ ᱨᱮᱱ 1 ᱢᱟᱹᱦᱱᱟᱹ ᱨᱮᱱ ᱜᱤᱫᱽᱨᱟᱹ ᱫᱚᱭ ᱟᱹᱠᱷᱨᱤᱧ ᱤᱫᱤ ᱠᱟᱱᱟ᱾ ᱛᱚᱵᱮ ᱠᱷᱟᱱ ᱠᱟᱛᱷᱟ ᱫᱚ ᱱᱚᱝᱠᱟ ᱞᱮᱠᱟ ᱠᱟᱱᱟ ᱡᱮ ᱩᱱᱤ ᱜᱚᱜᱚ ᱦᱚᱲ ᱫᱚ ᱟᱡ ᱨᱮᱱ ᱯᱮᱭᱟ ᱜᱤᱫᱽᱨᱟᱹ, ᱢᱟᱱᱮ ᱚᱠᱚᱭ ᱞᱟᱹᱴᱩ ᱠᱤᱱ ᱜᱤᱫᱽᱨᱟᱹ, ᱩᱱᱠᱤᱱ ᱫᱚᱠᱤᱱ ᱠᱩᱲᱤ ᱜᱤᱫᱽᱨᱟᱹ ᱠᱟᱱ ᱛᱟᱭᱟ, ᱟᱨ ᱚᱠᱚᱭ ᱦᱮᱣ ᱜᱤᱫᱽᱨᱟᱹ 1 ᱢᱟᱹᱦᱱᱟᱹ ᱨᱮᱱ ᱠᱟᱱᱟᱭ, ᱩᱱᱤ ᱫᱚᱭ ᱠᱚᱲᱟ ᱜᱤᱫᱽᱨᱟᱹ ᱠᱟᱱ ᱛᱟᱭᱟ᱾ ᱟᱨ ᱩᱱᱠᱩ ᱯᱮᱱᱮ ᱜᱤᱫᱽᱨᱟᱹ ᱞᱟᱹᱭᱛᱮ ᱩᱱᱤ ᱫᱚ ᱠᱟᱹᱢᱤ ᱥᱮᱸᱫᱽᱨᱟᱭ ᱪᱟᱞᱟᱜ ᱠᱟᱱᱟ᱾ ᱟᱨ ᱠᱟᱹᱢᱤ ᱥᱮᱸᱫᱽᱨᱟᱭ ᱪᱟᱞᱟᱜ ᱠᱟᱱᱟ, ᱢᱤᱫᱴᱮᱡ ᱦᱳᱴᱮᱞ ᱨᱮᱭ ᱪᱟᱞᱟᱣᱱᱟ᱾ ᱟᱨ ᱚᱱᱟ ᱦᱳᱴᱮᱞ ᱨᱮ ᱩᱱᱤ ᱫᱚᱭ ᱠᱟᱹᱢᱤ ᱠᱷᱚᱡᱽ ᱠᱮᱫᱟ, ᱢᱮᱱᱠᱷᱟᱱ ᱚᱸᱰᱮ ᱦᱳᱴᱮᱞ ᱨᱮᱱ ᱢᱟᱹᱞᱤᱠ ᱫᱚ ᱩᱱᱤ ᱠᱟᱹᱢᱤ ᱵᱟᱭ ᱮᱢᱟᱣᱫᱮᱭᱟ᱾ ᱛᱚᱵᱮ ᱠᱷᱟᱱ ᱩᱱᱤ ᱜᱚᱜᱚ ᱦᱚᱲ ᱫᱚ ᱟᱹᱰᱤ ᱟᱸᱴᱮ ᱱᱤᱨᱟᱥ ᱮᱱᱟ, ᱟᱹᱰᱤ ᱟᱸᱴᱮ ᱵᱷᱟᱵᱽᱱᱟᱭᱮᱱᱟ ᱟᱨ ᱟᱨᱦᱚᱸ ᱞᱟᱦᱟ ᱥᱮᱫ ᱠᱟᱹᱢᱤ ᱥᱮᱸᱫᱽᱨᱟᱭ ᱞᱟᱹᱜᱤᱫ ᱮ ᱠᱩᱨᱩᱢᱩᱴᱩ ᱠᱮᱫᱟ᱾ ᱛᱚᱵᱮ ᱠᱷᱟᱱ ᱩᱱᱠᱩ ᱟᱡ ᱨᱮᱱ ᱜᱤᱫᱽᱨᱟᱹ, ᱩᱱᱠᱩ ᱫᱚ ᱚᱱᱟ ᱦᱳᱴᱮᱞ ᱨᱮᱜᱮᱭ ᱵᱟᱹᱜᱤᱭᱟᱫ ᱠᱚᱣᱟ ᱟᱨ ᱟᱡ ᱫᱚ ᱮᱴᱟᱜ ᱥᱮᱫ ᱟᱨᱦᱚᱸ ᱠᱟᱹᱢᱤ ᱛᱟᱞᱟᱥ ᱨᱮ ᱥᱮ ᱠᱟᱹᱢᱤ ᱥᱮᱸᱫᱽᱨᱟᱭ ᱪᱟᱞᱟᱣᱱᱟ᱾ ᱛᱚᱵᱮ ᱜᱚᱴᱟᱭ ᱛᱟᱞᱟᱥ ᱠᱮᱫᱟ, ᱜᱚᱴᱟᱭ ᱯᱟᱸᱡᱟ ᱠᱮᱫᱟ ᱠᱟᱹᱢᱤ, ᱜᱚᱴᱟ ᱡᱟᱭᱜᱟᱭ ᱫᱟᱬᱟ ᱠᱮᱫᱟ, ᱥᱮᱸᱫᱽᱨᱟ ᱠᱮᱫᱟᱭ, ᱢᱮᱱᱠᱷᱟᱱ ᱠᱟᱹᱢᱤ ᱵᱟᱭ ᱧᱟᱢ ᱞᱮᱫᱟ᱾ ᱛᱚᱵᱮ ᱠᱷᱟᱱ ᱪᱮᱫ ᱮ ᱪᱤᱠᱟᱹᱭᱟ? ᱵᱟᱭ ᱧᱟᱢ ᱞᱮᱫ ᱠᱷᱟᱱ ᱟᱨᱦᱚᱸ ᱦᱮᱢᱚᱲ ᱢᱮᱭᱚᱜ ᱠᱟᱛᱮ ᱩᱱᱤ ᱫᱚ ᱟᱨᱦᱚᱸ ᱚᱱᱮ ᱟᱡ ᱨᱮᱱ ᱜᱤᱫᱽᱨᱟᱹ ᱚᱠᱟ ᱦᱳᱴᱮᱞ ᱨᱮᱭ ᱵᱟᱹᱜᱤ ᱟᱠᱟᱣᱟᱫ ᱠᱚ, ᱚᱸᱰᱮᱭ ᱦᱮᱡ ᱨᱩᱣᱟᱹᱲ ᱮᱱᱟ᱾ ᱚᱸᱰᱮᱭ ᱦᱮᱡ ᱮᱱ ᱠᱷᱟᱱ ᱚᱸᱰᱮ ᱵᱟᱨ ᱦᱚᱲ ᱠᱤᱱ ᱧᱟᱯᱟᱢ ᱠᱮᱫᱮᱭᱟ, ᱡᱟᱦᱟᱸᱭ ᱫᱚ ᱠᱟᱱᱟ ᱠᱤᱱ ᱤᱢᱛᱤᱭᱟᱱ ᱯᱟᱴᱷᱟᱱ ᱟᱨ ᱠᱟᱞᱤᱢ ᱱᱟᱡᱤᱨ ᱥᱟᱦ᱾ ᱱᱩᱠᱤᱱ ᱚᱸᱰᱮ ᱩᱱᱤ ᱜᱚᱜᱚ ᱦᱚᱲ ᱫᱚᱭ ᱧᱟᱯᱟᱢᱮᱫ ᱠᱤᱱᱟ᱾ ᱛᱚᱵᱮ ᱠᱷᱟᱱ ᱩᱱᱠᱤᱱ ᱫᱚ ᱩᱱᱤ ᱜᱚᱜᱚ ᱦᱚᱲ ᱠᱤᱱ ᱢᱮᱛᱟᱣᱟᱭ ᱠᱟᱱᱟ ᱡᱮ, "ᱟᱢ ᱱᱩᱭ ᱠᱟᱹᱴᱤᱡ ᱜᱤᱫᱽᱨᱟᱹ ᱟᱢᱮᱢ ᱮᱢᱟᱣᱟᱞᱤᱧᱟ?" ᱛᱚᱵᱮ ᱚᱱᱠᱟ ᱠᱤᱱ ᱢᱮᱛᱟᱣᱫᱮ ᱠᱷᱟᱱ, ᱛᱚᱵᱮ ᱫᱚ ᱩᱱᱤ ᱜᱚᱜᱚ ᱦᱚᱲ ᱦᱚᱸ ᱩᱱᱤ ᱯᱟᱭᱥᱟ ᱴᱟᱠᱟ ᱞᱟᱞᱚᱪ ᱛᱮ ᱥᱮ ᱪᱮᱫ ᱛᱮ ᱩᱱᱤ 10,000 ᱛᱮ ᱮᱢᱟᱣ ᱠᱤᱱ ᱞᱟᱹᱜᱤᱫ ᱮ ᱨᱟᱹᱡᱤᱭᱮᱱᱟ ᱟᱨ ᱱᱚᱝᱠᱟ 10,000 ᱛᱮᱠᱚ ᱜᱟᱞᱢᱟᱨᱟᱣ ᱩᱨᱤᱡ ᱠᱮᱫᱟ᱾ ᱟᱨ ᱱᱚᱣᱟ ᱚᱠᱟ ᱠᱚ ᱜᱟᱞᱢᱟᱨᱟᱣ ᱠᱟᱱ ᱛᱟᱦᱮᱸᱫ, ᱟᱨ ᱚᱱᱟ ᱦᱳᱴᱮᱞ ᱨᱮᱜᱮ ᱢᱤᱫ ᱦᱚᱲ ᱫᱚ ᱚᱱᱟ ᱡᱚᱛᱚᱭ ᱵᱷᱤᱰᱤᱭᱳᱭ ᱵᱮᱱᱟᱣ ᱠᱮᱫᱟ᱾ ᱟᱨ ᱩᱱᱠᱩᱣᱟᱜ ᱪᱮᱫ ᱠᱚ ᱜᱟᱞᱢᱟᱨᱟᱣ ᱛᱟᱦᱮᱸ ᱠᱟᱱᱟ, ᱪᱮᱫ ᱠᱚᱠᱚ ᱠᱟᱹᱭᱛᱩᱠ ᱠᱮᱫᱟ, ᱚᱱᱟ ᱡᱚᱛᱚ ᱵᱷᱤᱰᱤᱭᱳᱭ ᱵᱮᱱᱟᱣ ᱠᱮᱫᱟ᱾ ᱟᱨ ᱵᱷᱤᱰᱤᱭᱳ ᱵᱮᱱᱟᱣ ᱠᱟᱛᱮ ᱩᱱᱤ ᱫᱚᱭ ᱵᱷᱟᱭᱨᱟᱞ ᱠᱮᱫᱟ᱾ ᱟᱨ ᱩᱱᱠᱩ ᱚᱠᱚᱭ ᱫᱚ ᱤᱢᱛᱤᱭᱟᱢ ᱯᱟᱴᱷᱟᱱ ᱟᱨ ᱠᱟᱞᱤᱢ ᱱᱟᱡᱤᱨ ᱥᱟᱦ ᱟᱨ ᱩᱱᱤ ᱜᱚᱜᱚ ᱦᱚᱲ ᱟᱨ ᱩᱱᱠᱩ ᱡᱚᱛᱚ ᱜᱤᱫᱽᱨᱟᱹ ᱞᱟᱹᱭᱛᱮ ᱩᱱᱠᱩ ᱫᱚ ᱚᱸᱰᱮ ᱠᱷᱚᱡ ᱠᱚ ᱪᱟᱞᱟᱣᱱᱟ᱾ ᱩᱱᱠᱤᱱ ᱚᱠᱚᱭ ᱜᱤᱫᱽᱨᱟᱹ ᱦᱟᱛᱟᱣ ᱠᱤᱱ ᱠᱟᱱ ᱠᱤᱱ, ᱩᱱᱠᱤᱱᱟᱜ ᱚᱲᱟᱜ ᱨᱮᱠᱚ ᱪᱟᱞᱟᱣᱱᱟ᱾ ᱛᱚᱵᱮ ᱠᱷᱟᱱ ᱤᱱᱟᱹᱜ ᱛᱮᱜᱮ ᱱᱚᱣᱟ ᱵᱷᱤᱰᱤᱭᱳ ᱫᱚ ᱵᱷᱟᱭᱨᱟᱞ ᱮᱱᱟ᱾ ᱟᱨ ᱩᱱᱠᱩᱣᱟᱜ ᱚᱱᱟ ᱵᱷᱤᱰᱤᱭᱳ ᱵᱷᱟᱭᱨᱟᱞ ᱞᱮᱱᱠᱷᱟᱱ ᱚᱸᱰᱮᱱᱤᱡ ᱯᱩᱞᱤᱥ ᱚᱫᱷᱤᱠᱟᱨᱤ ᱫᱚ ᱩᱱᱠᱤᱱ ᱜᱤᱫᱽᱨᱟᱹ ᱦᱟᱛᱟᱣ ᱠᱤᱱ ᱧᱩᱛᱩᱢ ᱛᱮ FIR ᱮ ᱫᱟᱨᱡᱽ ᱠᱮᱫᱟ᱾ ᱛᱚᱵᱮ ᱱᱚᱝᱠᱟ ᱞᱮᱠᱟᱛᱮ ᱩᱱᱠᱩ ᱚᱸᱰᱮ ᱠᱚ ᱪᱟᱞᱟᱣᱱᱟ ᱟᱨ ᱪᱟᱞᱟᱣ ᱠᱟᱛᱮ ᱩᱱᱠᱩ ᱠᱚ ᱥᱟᱵ ᱠᱮᱫ ᱠᱚᱣᱟ᱾ ᱟᱨ ᱥᱟᱵ ᱠᱟᱛᱮ ᱩᱱᱠᱤᱱ ᱚᱠᱚᱭ ᱜᱤᱫᱽᱨᱟᱹ ᱦᱟᱛᱟᱣ ᱠᱤᱱ, ᱩᱱᱠᱤᱱ ᱫᱚᱠᱚ ᱡᱮᱞ ᱠᱮᱫ ᱠᱤᱱᱟ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱯᱮᱲᱟ ᱦᱚᱲ ᱜᱮ ᱟᱵᱚ ᱵᱚᱱ ᱠᱟᱛᱷᱟᱭᱟ ᱡᱮ ᱱᱚᱝᱠᱟᱱᱟᱜ ᱜᱷᱚᱴᱱᱟ ᱪᱮᱫ ᱞᱮᱠᱟᱨᱮ ᱜᱷᱚᱴᱟᱣᱱᱟ᱾ ᱟᱵᱚ ᱵᱚᱱ ᱦᱩᱫᱤᱥᱟ ᱡᱮ ᱩᱱᱤ ᱠᱟᱹᱴᱤᱡ ᱢᱟᱨᱟᱝ ᱜᱤᱫᱽᱨᱟᱹ ᱚᱠᱚᱭ ᱫᱚ ᱱᱩᱱᱩ ᱠᱟᱱ ᱛᱟᱦᱮᱱᱮ, ᱚᱠᱚᱭ ᱫᱚ 1 ᱢᱟᱹᱦᱱᱟᱹ ᱜᱮ ᱦᱩᱭ ᱟᱠᱟᱱ, ᱩᱱᱤ ᱜᱚᱜᱚ ᱦᱚᱲ ᱩᱱᱤ ᱪᱮᱫᱟᱜ ᱮ ᱟᱹᱠᱷᱨᱤᱧ ᱫᱮᱭᱟ? ᱟᱹᱠᱷᱤᱨ ᱩᱱᱤᱭᱟᱜ ᱪᱮᱫ ᱢᱚᱡᱽᱵᱩᱨᱤ ᱦᱩᱭ ᱫᱟᱲᱮᱭᱟᱜᱼᱟ? ᱱᱚᱣᱟ ᱟᱹᱰᱤ ᱢᱟᱨᱟᱝ ᱦᱩᱫᱤᱥ ᱨᱮᱭᱟᱜ ᱠᱟᱛᱷᱟ ᱠᱟᱱᱟ ᱡᱮ ᱚᱠᱚᱭ ᱜᱤᱫᱽᱨᱟᱹ, ᱚᱠᱚᱭ ᱜᱚᱜᱚ ᱦᱚᱲ ᱟᱡ ᱨᱮᱱ ᱜᱤᱫᱽᱨᱟᱹ 9 ᱢᱟᱹᱦᱱᱟᱹ ᱠᱩᱠᱷᱤ ᱨᱮᱭ ᱫᱚᱦᱚ ᱠᱮᱫᱮᱭᱟ ᱟᱨ ᱫᱚᱦᱚ ᱠᱟᱛᱮᱫ ᱩᱱᱤ ᱡᱟᱱᱟᱢ ᱠᱮᱫᱮᱭᱟ, ᱡᱟᱱᱟᱢ ᱠᱟᱛᱮᱫ ᱩᱱᱤ ᱟᱞ ᱵᱩᱫᱟᱹᱦᱟ ᱜᱤᱫᱽᱨᱟᱹ, ᱩᱱᱤ ᱪᱮᱫ ᱦᱚᱸ ᱵᱟᱭ ᱵᱩᱡᱽ ᱫᱟᱲᱮᱭᱟᱜ ᱠᱟᱱ, ᱚᱱᱟ ᱚᱠᱛᱮ ᱨᱮᱜᱮ ᱟᱹᱣᱨᱤ ᱦᱟᱨᱟ ᱵᱩᱨᱩᱜ ᱨᱮᱜᱮ ᱩᱱᱤ 1 ᱢᱟᱹᱦᱱᱟᱹ ᱵᱷᱤᱛᱨᱤ ᱨᱮᱜᱮ ᱩᱱᱤ ᱟᱹᱠᱷᱨᱤᱧ ᱜᱤᱰᱤ ᱠᱟᱭ ᱠᱟᱱᱟᱭ᱾ ᱱᱚᱣᱟ ᱟᱹᱰᱤ ᱢᱟᱨᱟᱝ ᱢᱚᱱᱮᱨᱮ ᱠᱩᱠᱞᱤ ᱡᱟᱱᱟᱢᱚᱜᱼᱟ᱾ ᱢᱮᱱᱠᱷᱟᱱ ᱩᱱᱤᱭᱟᱜ ᱪᱮᱫ ᱪᱮᱫ ᱠᱚ ᱢᱚᱡᱽᱵᱩᱨᱤ ᱥᱮ ᱪᱮᱫ ᱞᱮᱠᱟᱛᱮ ᱩᱱᱤ ᱟᱡ ᱨᱮᱱ ᱡᱚᱱᱢᱚᱛ, ᱟᱡ ᱨᱮᱱ ᱡᱚᱱᱚᱢ ᱜᱤᱫᱽᱨᱟᱹ ᱩᱱᱤ ᱟᱹᱠᱷᱨᱤᱧ ᱫᱮ ᱠᱟᱱᱟ, ᱱᱚᱣᱟ ᱫᱚ ᱟᱡ ᱚᱠᱟᱴᱟᱜ ᱢᱚᱡᱽᱵᱩᱨᱤ ᱥᱮ ᱚᱠᱟ ᱞᱮᱠᱟᱱᱟᱜ ᱟᱡ ᱚᱠᱟ ᱞᱮᱠᱟᱱ ᱩᱭᱦᱟᱹᱨ ᱦᱚᱲ ᱥᱮ ᱟᱭᱟᱜ ᱚᱠᱟ ᱞᱮᱠᱟ ᱫᱤᱥ ᱦᱩᱫᱤᱥ ᱢᱮᱱᱟᱜ ᱛᱟᱭ ᱛᱮ ᱥᱮ ᱚᱠᱟ ᱞᱮᱠᱟ ᱫᱷᱟᱨᱟᱛᱮ ᱩᱱᱤ ᱟᱹᱠᱷᱨᱤᱧ ᱤᱫᱤ ᱠᱟᱱᱟ, ᱚᱱᱟ ᱫᱚ ᱚᱦᱚ ᱵᱚᱱ ᱢᱮᱱ ᱞᱮᱭᱟ᱾ ᱢᱮᱱᱠᱷᱟᱱ ᱟᱵᱚ ᱱᱤᱱᱟᱹᱜ ᱫᱚ ᱡᱟᱹᱨᱩᱲ ᱵᱚᱱ ᱢᱮᱱᱟ ᱡᱮ ᱱᱚᱣᱟ ᱜᱷᱟᱴᱱᱟ, ᱱᱚᱣᱟ ᱫᱚ ᱟᱹᱰᱤ ᱫᱟᱭᱟ ᱜᱮ ᱵᱩᱡᱷᱟᱹᱜ ᱠᱟᱱᱟ᱾ ᱟᱨ ᱱᱚᱝᱠᱟᱱ ᱜᱷᱟᱴᱱᱟ ᱫᱚ ᱟᱹᱰᱤ ᱢᱩᱥᱠᱤᱞ ᱛᱮ ᱥᱮ ᱱᱚᱝᱠᱟᱱ ᱜᱷᱟᱴᱱᱟ ᱦᱩᱭᱩᱜᱚᱜ ᱫᱚ ᱥᱚᱢᱵᱷᱚᱵ ᱵᱟᱹᱱᱩᱜᱼᱟ, ᱢᱮᱱᱠᱷᱟᱱ ᱥᱟᱢᱱᱮ ᱱᱤᱛᱚᱜ ᱧᱮᱞᱚᱜᱚᱜ ᱠᱟᱱᱛᱮ ᱟᱹᱰᱤ ᱫᱩᱠ ᱟᱨ ᱵᱤᱯᱚᱫ ᱵᱚᱱ ᱵᱩᱡᱷᱟᱹᱣ ᱫᱟ, ᱥᱮ ᱟᱹᱰᱤ ᱫᱟᱭᱟ ᱜᱮ ᱨᱟᱠᱟᱵᱚᱜ ᱠᱟᱱᱟ, ᱟᱹᱰᱤ ᱫᱩᱠ ᱜᱮ ᱵᱩᱡᱷᱟᱹᱜ ᱠᱟᱱᱟ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱯᱮᱲᱟ ᱦᱚᱲ ᱠᱚᱜᱮ, ᱠᱟᱛᱷᱟ ᱫᱚ ᱱᱮᱜᱼᱮ ᱱᱤᱱᱟᱹᱜ ᱜᱮ ᱛᱟᱦᱮᱸ ᱠᱟᱱᱟ᱾ ᱱᱚᱣᱟ ᱠᱷᱚᱵᱚᱨ ᱟᱯᱮᱧ ᱟᱸᱡᱚᱢᱟᱫ ᱯᱮᱭᱟ, ᱟᱯᱮᱧ ᱵᱟᱰᱟᱭ ᱦᱚᱪᱚ ᱠᱮᱫ ᱯᱮᱭᱟ᱾ ᱟᱫᱚ ᱟᱯᱮ ᱱᱚᱣᱟ ᱠᱷᱚᱵᱚᱨ ᱟᱸᱡᱚᱢ ᱠᱟᱛᱮ ᱟᱯᱮᱭᱟᱜ ᱢᱚᱱᱮ ᱡᱤᱣᱤ ᱪᱮᱫ ᱞᱮᱠᱟ ᱯᱮ ᱵᱩᱡᱷᱟᱹᱣ ᱠᱮᱫᱟ? ᱛᱤᱱᱟᱹᱜ ᱫᱩᱠ ᱵᱩᱡᱷᱟᱹᱜ ᱠᱟᱱᱟ ᱥᱮ ᱚᱠᱟ ᱞᱮᱠᱟ ᱟᱹᱭᱠᱟᱹᱜ ᱠᱟᱱᱟ? ᱱᱚᱣᱟ ᱠᱚ ᱵᱟᱠᱷᱨᱟ ᱛᱮ ᱟᱯᱮ ᱡᱟᱦᱟᱱᱟᱜ ᱡᱩᱫᱤ ᱢᱮᱢᱮᱱ ᱥᱟᱱᱟ ᱯᱮᱭᱟ, ᱟᱯᱮᱭᱟᱜ ᱢᱚᱱᱮ ᱨᱮ ᱡᱟᱦᱟᱱᱟᱜ ᱠᱟᱛᱷᱟ ᱨᱟᱠᱟᱵᱚᱜᱼᱟ, ᱛᱚᱵᱮ ᱠᱚᱢᱮᱱᱴ ᱵᱚᱠᱥ ᱨᱮ ᱟᱯᱮᱭᱟᱜ ᱠᱟᱛᱷᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱡᱩᱫᱤ ᱟᱯᱮ ᱱᱚᱣᱟ ᱵᱷᱤᱰᱤᱭᱳ ᱟᱯᱮ ᱯᱮ ᱠᱩᱥᱤᱭᱟᱜ ᱠᱷᱟᱡ, ᱫᱟᱭᱟ ᱠᱟᱛᱮ ᱞᱟᱭᱤᱠ ᱛᱟᱵᱚᱱ ᱯᱮ᱾ ᱟᱨ ᱥᱟᱶᱛᱮ ᱡᱩᱫᱤ ᱱᱚᱣᱟ ᱪᱮᱱᱮᱞ ᱨᱮ ᱡᱩᱫᱤ ᱱᱟᱣᱟ ᱢᱮᱱᱟᱜ ᱯᱮᱭᱟ, ᱮᱸᱰᱮᱠᱷᱟᱱ ᱪᱮᱱᱮᱞ ᱥᱟᱵᱥᱠᱨᱟᱭᱤᱵ ᱠᱟᱛᱮ ᱪᱮᱱᱮᱞ ᱥᱚᱸᱜᱮ ᱡᱚᱲᱟᱜ ᱛᱟᱵᱚᱱ ᱯᱮ᱾ ᱟᱨᱦᱚᱸ ᱡᱮᱢᱚᱱ ᱱᱚᱝᱠᱟᱱᱟᱜ ᱱᱟᱣᱟ ᱱᱟᱣᱟ ᱠᱷᱚᱵᱚᱨ ᱟᱯᱮ ᱯᱮ ᱵᱟᱰᱟᱭ ᱫᱟᱲᱮᱭᱟᱜ᱾ ᱛᱚᱵᱮ ᱠᱷᱟᱱ ᱢᱟ ᱱᱤᱱᱟᱹᱜ ᱦᱟᱹᱨᱤᱡ ᱜᱮ᱾ ᱢᱟ ᱟᱯᱮ ᱠᱚ ᱛᱟᱞᱟ ᱠᱷᱚᱡ ᱤᱧ ᱫᱟᱱᱟᱝ ᱦᱟᱛᱟᱲᱚᱜ ᱠᱟᱱᱟ᱾ ᱢᱟ ᱡᱚᱛᱚ ᱠᱚ ᱡᱚᱦᱟᱨ᱾